ᱵᱚᱭᱦᱟ, ᱡᱟᱦᱳᱠ, ᱠᱟᱴᱠᱚᱢ ᱞᱤᱧ ᱧᱟᱢ ᱟᱠᱟᱫ ᱠᱚᱣᱟ ᱱᱟᱦᱟᱜ, ᱟᱫᱚ ᱟᱵᱚ ᱵᱷᱟᱭᱡᱟᱠ ᱨᱮᱱ ᱢᱤᱫᱴᱟᱝ ᱟᱵᱚ NAD side ᱨᱮᱜᱮ᱾ ᱟᱫᱚ ᱟᱯᱮ ᱯᱮ ᱧᱮᱞ ᱫᱟᱲᱮᱭᱟᱜᱼᱟ ᱱᱟᱦᱟᱜ, ᱫᱮᱠᱷᱟᱣ ᱟᱯᱮ ᱠᱟᱱᱟ, ᱟᱯᱮ ᱠᱚᱱᱴᱤᱱᱤᱭᱩ ᱧᱮᱞ ᱛᱟᱵᱚᱱ ᱯᱮ ᱪᱮᱫ ᱞᱮᱠᱟᱱ ᱠᱟᱴᱠᱚᱢ᱾ ᱡᱟᱦᱳᱠ, 300 ᱴᱟᱠᱟ ᱠᱤᱞᱳ ᱞᱟᱹᱭᱮᱫᱼᱟ ᱱᱟᱦᱟᱜ ᱩᱱᱤ ᱢᱟ᱾ ᱟᱫᱚ ᱡᱟᱦᱳᱠ, ᱮᱱᱛᱮ ᱨᱮᱦᱚᱸ ᱟᱵᱚ ᱵᱚ ᱠᱩᱞᱤᱭᱮ ᱠᱟᱱᱟ ᱛᱤᱱᱟᱹᱜ ᱱᱟᱦᱟᱜ ᱫᱚ, ᱛᱟᱞᱟ ᱠᱤᱞᱳ ᱱᱟᱦᱟᱜ ᱵᱚ ᱤᱫᱤᱭᱮᱫ ᱠᱚᱣᱟᱧ ᱵᱷᱟᱹᱵᱤᱭᱮᱫᱼᱟ ᱚᱱᱠᱟ ᱜᱮ᱾ ᱟᱫᱚ ᱚᱱᱟ ᱫᱟᱨᱟᱭ ᱛᱮ ᱦᱟᱯᱷ ᱠᱮᱡᱤ ᱦᱮ ᱱᱟ? ᱦᱮᱸ, ᱦᱟᱯᱷ ᱠᱮᱡᱤ ᱫᱮ ᱫᱤᱡᱤᱭᱮ᱾ ᱧᱮᱞᱮᱫ ᱠᱚᱣᱟ ᱯᱮ ᱵᱚᱭᱦᱟ, ᱱᱚᱜᱼᱚᱭ ᱛᱟᱞᱟ ᱠᱤᱞᱳ ᱵᱚ ᱦᱟᱛᱟᱣᱮᱫ ᱠᱚᱣᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ ᱱᱟᱦᱟᱜ᱾ ᱮᱱᱛᱮ ᱨᱮᱦᱚᱸ ᱟᱯᱮ ᱛᱟᱦᱮᱱ ᱛᱟᱵᱚᱱ ᱯᱮ ᱱᱚᱝᱠᱟ ᱠᱚᱱᱴᱤᱱᱤᱭᱩ ᱚᱱᱟ ᱵᱞᱚᱜ ᱨᱮ, ᱟᱯᱮ ᱧᱮᱞ ᱫᱟᱲᱮᱭᱟᱠᱚᱣᱟ ᱯᱮ ᱱᱟᱦᱟᱜ ᱠᱚᱱᱴᱤᱱᱤᱭᱩ᱾ ᱧᱮᱞᱮᱫ ᱠᱚᱣᱟ ᱯᱮ ᱱᱩᱜᱼᱩ ᱱᱩᱠᱩ ᱜᱮ 300 ᱠᱮᱡᱤ᱾ ᱟᱨ ᱟᱱᱟ, ये सब कितना है, कैसा रेट बड़ा वाला? ये यूट्यूब ब्लॉगिंग चैनल है। ᱟᱪᱪᱷᱟ, ᱴᱷᱤᱠ ᱜᱮᱭᱟ, ᱟᱯᱮ ᱯᱮ, ᱦᱮᱸ, ᱳᱠᱮ, ᱳᱠᱮ, ᱯᱟᱨᱣᱟ ᱞᱟᱹᱜᱤᱫ᱾ ᱡᱟᱦᱟᱸ ᱛᱟᱞᱟ ᱠᱤᱞᱳ ᱵᱚ ᱦᱟᱛᱟᱣ ᱠᱮᱫ ᱠᱚᱣᱟ ᱵᱚᱭᱦᱟ ᱠᱚ, ᱟᱯᱮ ᱯᱮ ᱧᱮᱞ ᱠᱮᱫ ᱠᱚᱣᱟ ᱱᱚᱜᱼᱚ ᱱᱚᱝᱠᱟ᱾ ᱟᱯᱮ ᱠᱚᱱᱴᱤᱱᱤᱭᱩ ᱱᱚᱝᱠᱟ ᱜᱮ ᱵᱞᱚᱜ ᱨᱮ ᱛᱟᱦᱮᱱ ᱛᱟᱵᱚᱱ ᱯᱮ, ᱡᱩᱫᱤ ᱚᱱᱠᱟ ᱜᱮ ᱵᱮᱥ ᱵᱮᱥ ᱵᱷᱤᱰᱤᱭᱳ ᱧᱟᱢ ᱥᱟᱱᱟᱭᱮᱫ ᱯᱮᱭᱟ ᱟᱯᱮ, ᱱᱤᱦᱟᱹᱛ ᱟᱯᱮ ᱵᱟᱲᱟᱭ ᱫᱟᱲᱮᱭᱟᱜ ᱯᱮ ᱱᱟᱦᱟᱜ ᱱᱚᱝᱠᱟ ᱜᱮ ᱪᱮᱫ ᱠᱚ ᱟᱨᱦᱚᱸᱧ ᱦᱟᱛᱟᱣᱮᱫᱼᱟ ᱱᱟᱦᱟᱜ᱾ ᱡᱟᱦᱳᱠ, ᱚᱱᱟ ᱯᱮᱠᱤᱝ ᱠᱟᱨ ᱫᱤᱭᱮ ᱥᱮ ᱠᱟᱴᱤᱝ ᱢᱚᱛ ᱠᱟᱨᱚ᱾ ᱱᱚᱜᱼᱚᱭ ᱡᱟᱦᱳᱠ, ᱮᱱᱛᱮ ᱨᱮᱦᱚᱸ ᱟᱫᱚ ᱦᱟᱛᱟᱣᱮᱫ ᱠᱚᱣᱟ ᱵᱚ, ᱦᱟᱛᱟᱣ ᱵᱟᱲᱟ ᱠᱟᱛᱮ ᱱᱟᱦᱟᱜ ᱯᱮ ᱡᱟᱦᱟᱸ ᱫᱚ ᱨᱟᱯᱟᱜ ᱠᱚᱣᱟ ᱵᱚᱧ ᱵᱷᱟᱹᱵᱤᱭᱮᱫᱼᱟ ᱱᱟᱦᱟᱜ, ᱪᱚᱴᱱᱤ ᱢᱤᱫᱴᱟᱝ ᱵᱮᱱᱟᱣ ᱧᱚᱜ ᱦᱩᱭᱩᱜᱼᱟ, ᱱᱟᱣᱟ ᱥᱴᱟᱭᱤᱞ ᱥᱤᱥᱴᱮᱢ ᱱᱟᱦᱟᱜ ᱱᱚᱣᱟ ᱫᱚ᱾ ᱟᱯᱮ ᱯᱮ ᱵᱟᱲᱟᱭ ᱫᱟᱲᱮᱭᱟᱜᱼᱟ ᱱᱚᱝᱠᱟ ᱜᱮ᱾ ᱵᱩᱡᱷᱟᱹᱣ ᱠᱮᱫ ᱛᱟᱵᱚᱱᱟ, ᱛᱮᱦᱮᱧ ᱟᱵᱚ ᱱᱚᱰᱮ ᱠᱟᱴᱠᱚᱢ ᱵᱚ ᱤᱫᱤ ᱠᱮᱫ ᱠᱚᱣᱟ ᱛᱟᱞᱟ ᱠᱤᱞᱳ, ᱢᱟᱱᱮ 300 ᱴᱟᱠᱟ ᱠᱤᱞᱳ, ᱢᱟᱱᱮ 150 150 ᱴᱟᱠᱟ ᱨᱮᱱ ᱵᱚ ᱦᱟᱛᱟᱣ ᱠᱮᱫ ᱠᱚᱣᱟ ᱡᱟᱣᱟ ᱫᱚ᱾ ᱟᱫᱚ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ ᱟᱵᱚ NAD ᱵᱷᱟᱭᱡᱟᱠ ᱨᱮᱱ ᱠᱟᱴᱠᱚᱢ ᱤᱫᱤ ᱠᱟᱛᱮᱫ? ᱟᱯᱮ ᱱᱤᱦᱟᱹᱛᱤ ᱠᱚᱢᱮᱱᱴ ᱛᱟᱵᱚᱱ ᱯᱮ ᱱᱤᱦᱟᱹᱛᱤ᱾ ᱟᱨ ᱫᱷᱤᱱᱟᱹᱝ ᱱᱟᱦᱟᱜ ᱵᱚ, ᱟᱵᱚ ᱱᱤᱦᱟᱹᱛᱤ ᱱᱟᱦᱟᱜ ᱵᱚ ᱱᱩᱠᱩ ᱱᱟᱦᱟᱜ ᱵᱚ ᱪᱚᱴᱱᱤ ᱠᱚ ᱨᱟᱯᱟᱜ ᱠᱟᱛᱮᱫ ᱱᱟᱦᱟᱜ, ᱟᱯᱮ ᱱᱤᱦᱟᱹᱛᱤ ᱛᱟᱦᱮᱱ ᱛᱟᱵᱚᱱ ᱯᱮ ᱱᱚᱝᱠᱟ ᱜᱮ᱾ ᱚᱱᱟ ᱦᱚᱸᱞᱤᱧ ᱫᱮᱠᱷᱟᱣᱟ ᱱᱟᱦᱟᱜ ᱟᱯᱮ ᱠᱚᱱᱴᱤᱱᱤᱭᱩ᱾ ᱟᱪᱪᱷᱟ, ᱢᱟ ᱛᱚᱵᱮ ᱡᱟᱹᱥᱛᱤ ᱫᱚ ᱵᱟᱝ ᱵᱤᱞᱚᱢ ᱠᱟᱛᱮᱫ ᱱᱚᱣᱟ ᱡᱷᱟᱠᱟᱥ ᱵᱞᱚᱜ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱡᱚᱦᱟᱨ ᱜᱮ᱾